ᱛᱚ ᱢᱟᱲᱟᱝ ᱨᱮ ᱤᱧ ᱥᱮᱫ ᱠᱷᱚᱱ ᱥᱮᱸᱜᱮᱞ ᱡᱚᱦᱟᱨ ᱟᱨ ᱱᱚᱣᱟ ᱥᱮᱸᱜᱮᱞ ᱡᱚᱦᱟᱨ ᱤᱭᱩᱴᱩᱵᱽ ᱪᱮᱱᱮᱞ ᱯᱮ ᱧᱮᱞ ᱠᱟᱱ᱾ ᱛᱚᱵᱮ ᱛᱤᱦᱤᱧ ᱫᱚ ᱢᱤᱫᱴᱮᱡ ᱠᱷᱮᱯᱟ ᱪᱚᱫᱟ ᱟᱨᱦᱚᱸ ᱱᱚᱝᱠᱟ ᱡᱷᱟᱲᱠᱷᱚᱸᱰ ᱫᱤᱥᱚᱢ ᱠᱷᱚᱱ ᱤᱧ ᱧᱟᱢ ᱛᱩᱫ ᱟᱹᱜᱩ ᱠᱟᱫᱮ ᱛᱟᱵᱚᱱᱟ᱾ ᱱᱩᱭ ᱥᱳᱥᱟᱞ ᱢᱤᱰᱤᱭᱟ ᱨᱮ ᱟᱹᱰᱤ ᱜᱟᱱ ᱪᱮᱱᱮᱞ ᱨᱮᱯᱮ ᱧᱮᱞ ᱛᱤᱭᱳᱜ ᱠᱟᱫᱮ ᱜᱮᱭᱟ᱾ ᱱᱩᱭ ᱚᱞ ᱪᱤᱠᱤ ᱞᱤᱯᱤ ᱵᱤᱨᱳᱫᱷ ᱨᱮ ᱢᱮᱱᱟᱭ ᱠᱟᱫᱮᱭᱟ᱾ ᱵᱟᱝᱢᱟᱭ ᱢᱮᱱᱮᱫ ᱠᱟᱱᱟ ᱡᱮ ᱚᱞ ᱪᱤᱠᱤ ᱞᱤᱯᱤ ᱫᱚ ᱵᱟᱝ ᱢᱚᱡᱟ, ᱢᱟᱱᱮ ᱥᱯᱩᱥᱴᱟᱹᱣ ᱡᱟᱦᱟᱸ ᱞᱮᱠᱟ ᱱᱤᱡᱮᱨᱮᱢ ᱨᱚᱲᱟ ᱚᱱᱠᱟ ᱞᱮᱠᱟ ᱵᱟᱝ ᱚᱞᱚᱜᱼᱟ᱾ ᱟᱫᱚ ᱱᱤᱛᱚᱜ ᱤᱧ ᱵᱚᱫᱚᱞ ᱮᱱᱟ, ᱚᱞᱪᱤᱠᱤ ᱵᱟᱰᱟᱭ ᱛᱩᱞᱩᱡ ᱤᱧ ᱢᱮᱱ ᱠᱮᱭᱟ ᱡᱮ ᱚᱠᱚᱭ ᱠᱚ ᱱᱤᱛᱚᱜ ᱥᱟᱱᱛᱟᱞ ᱯᱟᱨᱜᱟᱱᱟ ᱨᱮ ᱚᱞᱪᱤᱠᱤ ᱯᱮ ᱥᱚᱢᱚᱨᱛᱷᱚᱱ ᱫᱟ ᱟᱨ ᱚᱞᱪᱤᱠᱤ ᱥᱚᱢᱚᱨᱛᱷᱚᱱ ᱠᱟᱛᱮ ᱤᱧ ᱥᱮ ᱤᱧ ᱞᱮᱠᱟ ᱚᱞᱪᱤᱠᱤ ᱵᱤᱨᱳᱫᱷᱤ ᱦᱚᱲ ᱯᱮ ᱨᱳᱥᱴ ᱮᱫ ᱠᱚᱣᱟ, ᱫᱤᱥᱟᱹ ᱫᱚᱦᱚ ᱠᱟᱜ ᱯᱮ, ᱟᱯᱮ ᱦᱚᱸ 15 ᱥᱟᱞ ᱯᱮ ᱵᱤᱛᱟᱹᱣ ᱞᱮᱠᱷᱟᱡ ᱟᱨ ᱚᱞᱪᱤᱠᱤ ᱢᱚᱡᱽ ᱛᱮᱯᱮ ᱪᱮᱫ ᱞᱮᱠᱷᱟᱱ ᱟᱨ ᱚᱞᱪᱤᱠᱤ ᱥᱟᱞᱟᱜ ᱫᱮᱣᱱᱟᱜᱽᱨᱤ ᱦᱚᱸᱯᱮ ᱪᱮᱫ ᱞᱮᱠᱷᱟᱱ, ᱨᱳᱢᱟᱱ ᱦᱚᱸᱯᱮ ᱪᱮᱫ ᱞᱮᱠᱷᱟᱱ, ᱤᱧ ᱞᱮᱠᱟ ᱯᱮ ᱵᱤᱨᱳᱫᱷᱟ ᱚᱞᱪᱤᱠᱤ᱾ ᱟᱨ ᱵᱟᱯᱮ ᱵᱤᱨᱳᱫᱷ ᱞᱮᱠᱷᱟᱡ ᱟᱯᱮ ᱡᱟᱹᱯᱤᱫ ᱛᱮᱯᱮ ᱛᱟᱦᱮᱱᱟ᱾ ᱟᱫᱚ ᱤᱧ ᱫᱚ ᱚᱱᱟᱛᱤᱧ ᱢᱮᱱᱟ, ᱱᱩᱭ ᱠᱷᱮᱯᱟ ᱪᱚᱫᱟ ᱫᱚ ᱢᱟᱲᱟᱝ ᱟᱢ ᱫᱚᱭᱟ ᱚᱞᱪᱤᱠᱤ ᱯᱟᱲᱦᱟᱣ ᱪᱮᱫ ᱞᱮᱢ, ᱛᱟᱨᱯᱚᱨᱮ ᱦᱟᱸᱜ ᱱᱚᱣᱟ ᱚᱞᱪᱤᱠᱤ ᱞᱤᱯᱤ ᱨᱮᱫᱚ ᱵᱤᱨᱳᱫᱷ ᱞᱟᱹᱜᱤᱫ ᱮᱢ ᱛᱤᱸᱜᱩᱜᱼᱟ ᱥᱮᱢ ᱠᱷᱟᱲᱟᱜᱼᱟ᱾ ᱤᱧᱟᱹᱜ ᱵᱟᱰᱟᱭ ᱞᱮᱠᱟᱛᱮ ᱟᱢ ᱫᱚ ᱚᱞᱪᱤᱠᱤ ᱞᱤᱯᱤ ᱵᱟᱵᱚᱫ ᱨᱮᱫᱚ ᱢᱤᱫ ᱠᱟᱛᱷᱟ ᱦᱚᱸ ᱵᱟᱢ ᱵᱟᱰᱟᱭᱟ᱾ ᱠᱟᱨᱚᱱ ᱪᱮᱫᱟᱜ ᱥᱮ ᱵᱟᱰᱟᱭ ᱞᱮᱠᱷᱟᱡ ᱦᱚᱸᱢ ᱚᱞᱪᱤᱠᱤ ᱞᱤᱯᱤ ᱟᱢ ᱵᱟᱢ ᱵᱤᱨᱳᱫᱷ ᱠᱮᱭᱟ᱾ ᱪᱮᱫᱟᱜ ᱛᱮᱦᱮᱧ ᱟᱢ ᱚᱞᱪᱤᱠᱤ ᱞᱤᱯᱤ ᱵᱤᱨᱳᱫᱷ ᱨᱮ ᱦᱮᱱᱟᱜ ᱢᱮᱭᱟ? ᱟᱢᱟᱜ ᱢᱮᱱ ᱠᱟᱱᱟ ᱡᱮ ᱚᱞᱪᱤᱠᱤ ᱞᱤᱯᱤ ᱛᱮ ᱟᱢ ᱚᱞ ᱯᱟᱲᱦᱟᱣᱮᱫ ᱠᱟᱱ ᱛᱟᱦᱮᱱᱟᱢ ᱥᱮ ᱢᱤᱫ ᱵᱟᱨ ᱜᱤᱫᱽᱨᱟᱹ ᱠᱚᱢ ᱪᱮᱫ ᱟᱠᱚ ᱠᱟᱱ ᱛᱟᱦᱮᱱᱟ, ᱠᱤᱱᱛᱩ ᱛᱤᱦᱤᱧ ᱡᱩᱫᱤ ᱚᱱᱟ ᱚᱞᱪᱤᱠᱤ ᱞᱤᱯᱤ ᱛᱮ ᱡᱩᱫᱤ ᱠᱚ ᱚᱞ ᱯᱟᱲᱦᱟᱜᱼᱟ, ᱟᱨᱦᱚᱸ ᱪᱮᱫ ᱮᱢ ᱢᱮᱱᱮᱫ ᱠᱟᱱᱟ ᱡᱮ ᱛᱟᱭᱚᱢᱚᱜᱼᱟ ᱠᱚ᱾ ᱟᱫᱚ ᱟᱢ ᱞᱮᱠᱟᱱ ᱠᱷᱮᱯᱟ ᱪᱚᱫᱟ ᱟᱨ ᱵᱚᱠᱟ ᱪᱚᱫᱟ ᱫᱚ ᱤᱧ ᱫᱩᱱᱤᱭᱟᱹ ᱨᱮ ᱵᱟᱹᱧ ᱧᱮᱞ ᱟᱠᱟᱫ ᱠᱚ ᱛᱟᱦᱮᱱᱟ᱾ ᱠᱟᱨᱚᱱ ᱪᱮᱫᱟᱜ ᱥᱮ ᱟᱯᱮ ᱠᱚ ᱞᱮᱠᱟᱱ ᱦᱚᱲ ᱠᱷᱟᱹᱛᱤᱨ ᱛᱮᱜᱮ ᱱᱚᱜᱼᱚᱭ ᱟᱵᱚᱣᱟᱜ ᱚᱞᱪᱤᱠᱤ ᱞᱤᱯᱤ ᱞᱟᱦᱟ ᱥᱮᱫ ᱵᱟᱝ ᱪᱟᱞᱟᱜ ᱠᱟᱱᱟ᱾ ᱟᱯᱮ ᱜᱮ ᱥᱮᱫᱟᱭ ᱠᱷᱚᱱ ᱯᱮ ᱵᱤᱨᱳᱫᱷ ᱟᱹᱜᱩ ᱟᱠᱟᱫᱼᱟ ᱟᱨ ᱱᱤᱛ ᱦᱚᱸ ᱟᱯᱮ ᱠᱚᱜᱮ ᱯᱮ ᱵᱤᱨᱳᱫᱷᱮᱫ ᱠᱟᱱᱟ᱾ ᱛᱚ ᱛᱷᱚᱲᱟ ᱜᱟᱱ ᱫᱚ ᱟᱯᱮ ᱞᱟᱡᱟᱣ ᱟᱹᱭᱠᱟᱹᱣ ᱯᱮᱭᱟ ᱡᱮ ᱮᱴᱟᱜ ᱡᱟᱹᱛᱤ ᱫᱚ ᱪᱮᱫ ᱠᱚ ᱢᱮᱱᱮᱫ ᱠᱟᱱᱟ ᱡᱮ ᱟᱠᱚᱣᱟᱜ ᱵᱷᱟᱥᱟ ᱨᱮᱱᱟᱜ ᱯᱟᱹᱨᱥᱤ ᱚᱞᱪᱤᱠᱤ ᱞᱤᱯᱤ ᱟᱠᱚ ᱚᱱᱟᱛᱮ ᱚᱞ ᱯᱟᱲᱦᱟᱜ ᱞᱟᱹᱜᱤᱫ ᱥᱟᱸᱜᱮ ᱦᱚᱲ ᱠᱚ ᱠᱷᱚᱡᱚᱜ ᱠᱟᱱ ᱠᱷᱟᱡ ᱠᱤᱪᱷᱩ ᱜᱟᱱ ᱠᱷᱮᱯᱟ ᱪᱚᱫᱟ ᱦᱚᱲ ᱫᱚᱠᱚ ᱵᱤᱨᱳᱫᱷᱮᱫ ᱠᱟᱱ ᱛᱟᱠᱚᱣᱟ᱾ ᱩᱱᱠᱩ ᱫᱚ ᱪᱮᱭᱟᱨ ᱢᱟᱹᱪᱤ ᱨᱮ ᱫᱩᱲᱩᱵ ᱠᱟᱛᱮ ᱟᱹᱰᱤ ᱢᱚᱡᱽ ᱠᱚ ᱠᱚᱭᱚᱜ ᱠᱟᱜ ᱵᱚᱱᱟ ᱟᱨ ᱚᱱᱠᱟ ᱞᱮᱠᱟᱛᱮ ᱩᱱᱠᱩ ᱫᱚ ᱛᱤᱦᱤᱧ ᱥᱟᱹᱨᱤᱜᱮ ᱟᱵᱚ ᱫᱚᱠᱚ ᱞᱟᱸᱫᱟ ᱟᱵᱚᱱ ᱠᱟᱱᱟ ᱟᱯᱮ ᱠᱚ ᱞᱮᱠᱟᱱ ᱠᱷᱮᱯᱟ ᱪᱚᱫᱟ ᱦᱚᱲ ᱠᱷᱟᱹᱛᱤᱨ ᱛᱮᱜᱮ᱾ ᱚᱱᱟᱛᱮ ᱤᱧ ᱫᱚᱧ ᱢᱮᱱᱟ, ᱟᱢ ᱫᱚ ᱢᱟᱨᱟᱝ ᱵᱟ ᱥᱮ ᱦᱟᱲᱟᱢ ᱵᱟ, ᱟᱢ ᱚᱱᱟ ᱚᱞᱪᱤᱠᱤ ᱞᱤᱯᱤ ᱵᱟᱵᱚᱫ ᱨᱮ ᱵᱟᱰᱟᱭ ᱞᱮᱢ, ᱢᱚᱡᱽ ᱛᱮ ᱥᱴᱟᱰᱤ ᱞᱮᱢ, ᱚᱠᱟ ᱴᱷᱮᱡ ᱯᱩᱥᱴᱟᱹᱣ ᱵᱟᱝ ᱚᱞᱚᱜ ᱠᱟᱱᱟ ᱚᱱᱟ ᱪᱤᱠᱤ ᱵᱟᱵᱚᱫ ᱨᱮ ᱟᱢ ᱢᱮᱱ ᱢᱮ ᱱᱚᱣᱟ ᱨᱮ ᱯᱩᱥᱴᱟᱹᱣ ᱵᱟᱝ ᱚᱞᱚᱜ ᱠᱟᱱᱟ᱾ ᱛᱤᱦᱤᱧ ᱮᱢ ᱢᱮᱱᱫᱟ ᱚᱱᱟ ᱵᱟᱵᱟ ᱚᱞ ᱵᱚᱞᱮ ᱵᱟᱝ ᱯᱩᱥᱴᱟᱹᱜ ᱠᱟᱱᱟ᱾ ᱮᱲᱮ ᱵᱚᱠᱟ ᱪᱚᱫᱟ ᱠᱟᱱᱟᱢ ᱟᱢ, ᱚᱱᱟ ᱵᱟᱵᱟ ᱨᱮᱱᱟᱜ ᱢᱤᱱᱤᱝ ᱚᱞᱪᱤᱠᱤ ᱞᱤᱯᱤ ᱛᱮ ᱟᱢ ᱚᱱᱟ ᱵᱟᱰᱟᱭ ᱞᱮᱢ᱾ ᱚᱠᱟ ᱞᱮᱠᱟᱢ ᱯᱟᱲᱦᱟᱜ ᱠᱟᱱ ᱛᱮ ᱟᱢ ᱵᱟᱵᱟ ᱢᱟᱱᱮ ᱵᱟᱢ ᱯᱩᱥᱴᱟᱹᱣ ᱦᱚᱪᱚᱭᱮᱫᱟ? ᱮᱲᱮ ᱵᱚᱠᱟ ᱪᱚᱫᱟ ᱠᱟᱱᱟᱢ᱾ ᱟᱠᱷᱚᱨᱮᱢ ᱧᱮᱞ ᱴᱷᱤᱠᱮᱫ ᱠᱟᱱ ᱜᱮᱭᱟ? ᱟᱠᱷᱚᱨ ᱧᱮᱞ ᱴᱷᱤᱠ ᱞᱮᱢ᱾ ᱱᱚᱣᱟ ᱫᱚ ᱪᱮᱫ ᱟᱠᱷᱚᱨ ᱠᱟᱱᱟ, ᱱᱚᱣᱟ ᱫᱚ ᱪᱮᱫ ᱟᱠᱷᱚᱨ ᱠᱟᱱᱟ, ᱱᱚᱣᱟ ᱫᱚ ᱪᱮᱫ ᱟᱠᱷᱚᱨ ᱠᱟᱱᱟ, ᱛᱟᱨᱯᱚᱨᱮ ᱢᱮᱱ ᱢᱮ᱾ ᱚᱱᱟᱛᱮ ᱟᱢᱤᱧ ᱞᱟᱹᱭᱟᱢ ᱠᱟᱱᱟ, ᱟᱢ ᱚᱞᱪᱤᱠᱤ ᱞᱤᱯᱤ ᱢᱚᱡᱽ ᱛᱮ ᱯᱟᱲᱦᱟᱣ ᱞᱮᱱ ᱢᱮ, ᱟᱫᱚ ᱚᱞᱪᱤᱠᱤ ᱞᱤᱯᱤ ᱵᱤᱨᱳᱫᱷ ᱨᱮᱢ ᱛᱤᱸᱜᱩᱜᱼᱟ᱾ ᱮᱲᱮ ᱵᱚᱠᱟ ᱪᱳᱫᱟ ᱠᱟᱱᱟ, ᱚᱞᱪᱤᱠᱤ ᱞᱤᱯᱤ ᱵᱟᱢ ᱵᱟᱰᱟᱭᱟ ᱟᱨ ᱛᱮᱦᱮᱧ ᱚᱞᱪᱤᱠᱤ ᱞᱤᱯᱤ ᱟᱢᱮᱢ ᱵᱤᱨᱳᱫᱷ ᱠᱟᱱᱟ᱾ ᱟᱫᱚ ᱵᱚᱭᱦᱟ ᱠᱚ, ᱦᱚᱸᱜᱼᱚ ᱱᱚᱝᱠᱟᱱ ᱦᱚᱲ ᱜᱮ ᱟᱵᱚᱣᱟᱜ ᱚᱞᱪᱤᱠᱤ ᱞᱤᱯᱤ ᱞᱟᱦᱟ ᱥᱮᱫ ᱵᱟᱠᱚ ᱥᱮᱱ ᱦᱚᱪᱚᱭᱮᱫᱟ᱾ ᱟᱫᱚ ᱟᱯᱮ ᱪᱮᱫ ᱠᱚᱯᱮ ᱢᱮᱱᱮᱫ ᱠᱟᱱ ᱛᱟᱵᱚᱱᱟ? ᱤᱧ ᱫᱚᱧ ᱢᱮᱱᱫᱟ, ᱱᱚᱜᱼᱚ ᱱᱚᱝᱠᱟᱱ ᱠᱷᱮᱯᱟ ᱪᱳᱫᱟ ᱦᱚᱲ ᱫᱚ ᱩᱨᱩᱢ ᱠᱚᱛᱟ ᱵᱚᱱ ᱯᱮ᱾ ᱠᱟᱨᱚᱱ ᱪᱮᱫᱟᱜ ᱥᱮ ᱱᱩᱭᱮ ᱢᱮᱱᱮᱫ ᱠᱟᱱᱟ ᱵᱟᱝᱢᱟ ᱥᱟᱸᱜᱮ ᱠᱚ ᱨᱳᱥᱴᱤᱝ ᱫᱮ ᱠᱟᱱᱛᱮ ᱥᱮ ᱥᱟᱸᱜᱮ ᱠᱚ ᱨᱳᱥᱴ ᱫᱮ ᱠᱟᱱᱛᱮ, ᱵᱚᱞᱮ ᱥᱟᱸᱜᱮ ᱦᱚᱲ ᱠᱚ ᱧᱮᱞ ᱴᱷᱤᱠᱮ ᱠᱟᱱᱟ ᱵᱚᱞᱮ ᱚᱞᱪᱤᱠᱤ ᱟᱡ ᱮ ᱵᱟᱰᱟᱭ ᱛᱮ ᱯᱟᱲᱦᱟᱣ ᱠᱟᱜ ᱛᱮ ᱵᱟᱝ ᱢᱚᱡᱽ ᱛᱮ ᱚᱞᱪᱤᱠᱤ ᱞᱤᱯᱤ ᱵᱤᱨᱳᱫᱷ ᱫᱟ᱾ ᱮᱲᱮ ᱵᱚᱠᱟ ᱪᱳᱫᱟ ᱠᱟᱱᱟᱢ᱾ ᱤᱧ ᱫᱚᱧ ᱢᱮᱱᱟ ᱱᱩᱭ ᱞᱮᱠᱟ ᱠᱷᱮᱯᱟ ᱪᱳᱫᱟ ᱱᱚᱣᱟ ᱡᱷᱟᱲᱠᱷᱚᱸᱰ ᱫᱤᱥᱚᱢ ᱠᱷᱚᱱ ᱱᱩᱠᱩ ᱫᱚ ᱦᱟᱴᱟᱣ ᱠᱟᱠᱚ ᱯᱮ, ᱦᱟᱱᱛᱮ ᱠᱟᱠᱚ ᱯᱮ ᱥᱟᱞᱟ᱾ ᱡᱷᱟᱲᱠᱷᱚᱸᱰ ᱨᱮᱜᱮ ᱵᱟᱝ ᱛᱟᱦᱮᱸ ᱦᱚᱪᱚᱣᱟᱜ ᱡᱟᱹᱨᱩᱲᱟ ᱱᱩᱭ ᱮᱲᱮ ᱵᱚᱠᱟ ᱪᱳᱫᱟ ᱫᱚ᱾ ᱟᱹᱫᱤᱵᱟᱹᱥᱤ ᱠᱟᱱᱟᱭ, ᱥᱟᱱᱛᱟᱞᱤ ᱵᱷᱟᱥᱟ ᱛᱮ ᱨᱚᱲ ᱫᱟ, ᱚᱞᱪᱤᱠᱤ ᱥᱠᱨᱤᱯᱴ ᱱᱚᱣᱟ ᱵᱟᱭ ᱠᱩᱥᱤᱭᱟᱜᱼᱟ᱾ ᱟᱫᱚ ᱱᱩᱭ ᱞᱮᱠᱟᱱ ᱵᱚᱠᱟ ᱪᱳᱫᱟ ᱚᱱᱟ ᱡᱷᱟᱲᱠᱷᱚᱸᱰ ᱫᱤᱥᱚᱢ ᱨᱮ ᱫᱚᱦᱚ ᱠᱟᱛᱮ ᱠᱳᱱᱳ ᱯᱷᱟᱭᱫᱟ ᱢᱮᱱᱟᱜ ᱠᱟᱫᱟ ᱡᱟᱦᱟᱱᱟᱜ? ᱱᱩᱭ ᱵᱟᱵᱚᱛ ᱨᱮ ᱱᱩᱭ ᱮᱲᱮ ᱵᱚᱠᱟ ᱪᱳᱫᱟ ᱫᱚ ᱚᱸᱰᱮ ᱠᱷᱚᱱ ᱦᱟᱴᱟᱣ ᱜᱚᱫ ᱠᱟᱭ ᱯᱮ ᱦᱟᱱᱛᱮ, ᱧᱮᱞ ᱴᱷᱤᱠᱮ ᱯᱮ᱾ ᱮᱲᱮ ᱵᱚᱠᱟ ᱪᱳᱫᱟ ᱜᱮ ᱜᱚᱜ ᱡᱷᱚᱞᱟᱭ ᱦᱚᱨᱚᱜ ᱠᱟᱫᱟ ᱥᱮ ᱞᱟᱫᱮ ᱠᱟᱫᱟᱭ ᱟᱨ ᱟᱹᱛᱩ ᱟᱹᱛᱩᱭ ᱫᱟᱬᱟᱱ ᱠᱟᱱᱟ, ᱦᱚᱲ ᱠᱚᱭ ᱞᱟᱹᱭ ᱵᱩᱫᱽᱫᱷᱤ ᱵᱟᱲᱟ ᱟᱠᱚ ᱠᱟᱱᱟ ᱡᱮ ᱚᱞᱪᱤᱠᱤ ᱫᱚ ᱟᱞᱚᱯᱮ ᱦᱟᱛᱟᱣᱟ ᱥᱮ ᱚᱞᱪᱤᱠᱤ ᱞᱤᱯᱤ ᱛᱮᱫᱚ ᱟᱞᱚᱯᱮ ᱚᱞ ᱯᱟᱲᱦᱟᱜᱼᱟ, ᱚᱱᱟ ᱛᱮᱫᱚ ᱵᱟᱝ ᱢᱚᱡᱟ, ᱥᱯᱩᱥᱴᱚ ᱵᱟᱝ ᱚᱞᱚᱜᱼᱟ, ᱚᱱᱠᱟ ᱟᱹᱛᱩ ᱟᱹᱛᱩ ᱫᱟᱬᱟ ᱠᱟᱛᱮ ᱯᱨᱚᱪᱟᱨ ᱯᱟᱥᱱᱟᱣ ᱮᱫᱟ᱾ ᱮᱲᱮ ᱵᱚᱠᱟ ᱪᱳᱫᱟ ᱦᱟᱲᱟᱢ ᱠᱟᱱᱟᱭᱮᱢ, ᱠᱷᱮᱯᱟ ᱪᱳᱫᱟ᱾ ᱤᱱᱟᱹᱜ ᱟᱢ ᱱᱚᱜᱼᱚᱭ ᱵᱚᱭᱚᱥ ᱤᱱᱟᱹᱜ ᱜᱟᱱ ᱪᱟᱞᱟᱣᱮᱱ ᱛᱟᱢᱟ, ᱮᱱᱦᱚᱸ ᱛᱤᱦᱤᱧ ᱫᱷᱟᱹᱨᱤᱡ ᱛᱮ ᱟᱢ ᱚᱞᱪᱤᱠᱤ ᱞᱤᱯᱤ ᱵᱟᱵᱚᱛ ᱨᱮ ᱢᱤᱫ ᱟᱠᱷᱚᱨ ᱵᱟᱢ ᱵᱟᱲᱟᱭᱟ ᱟᱨ ᱛᱤᱦᱤᱧ ᱚᱱᱟ ᱚᱞᱪᱤᱠᱤ ᱥᱠᱨᱤᱯᱴ ᱵᱟᱵᱚᱛ ᱨᱮᱢ ᱵᱤᱨᱳᱫᱷᱮᱫ ᱠᱟᱱᱟ᱾ ᱟᱯᱮ ᱠᱚ ᱞᱮᱠᱟᱱ ᱦᱚᱲ ᱠᱷᱟᱹᱛᱤᱨ ᱛᱮᱜᱮ ᱟᱵᱚᱣᱟᱜ ᱥᱚᱢᱟᱡᱽ, ᱟᱵᱚᱣᱟᱜ ᱡᱟᱹᱛᱤ ᱟᱨ ᱟᱵᱚᱣᱟᱜ ᱡᱟᱦᱟᱸ ᱞᱮᱠᱟ ᱜᱮ ᱢᱮᱱᱟᱜ ᱛᱟᱵᱚᱱᱟ, ᱟᱵᱚ ᱟᱹᱫᱤᱵᱟᱹᱥᱤ ᱥᱟᱱᱛᱟᱞ ᱠᱚᱣᱟᱜ ᱱᱚᱣᱟ ᱫᱚ ᱵᱟᱝ ᱯᱮ ᱞᱟᱦᱟ ᱦᱚᱪᱚᱣᱟᱜ ᱠᱟᱱᱟ᱾ ᱠᱟᱨᱚᱱ ᱟᱯᱮ ᱞᱮᱠᱟᱱ ᱠᱷᱮᱯᱟ ᱪᱳᱫᱟ ᱠᱤᱪᱷᱩ ᱜᱟᱱ ᱦᱚᱲ ᱢᱮᱱᱟᱜ ᱯᱮᱭᱟ ᱡᱮ ᱥᱟᱱᱛᱟᱞ ᱥᱟᱶᱛᱟ ᱦᱚᱸᱯᱮ ᱟᱹᱲᱤᱥᱟᱜᱼᱟ ᱥᱮ ᱥᱚᱢᱟᱡᱽ ᱦᱚᱸᱯᱮ ᱟᱹᱲᱤᱥᱟᱜᱼᱟ ᱥᱮ ᱚᱞᱪᱤᱠᱤ ᱞᱤᱯᱤ ᱦᱚᱸᱯᱮ ᱟᱹᱲᱤᱥᱟᱜᱼᱟ, ᱟᱯᱮ ᱠᱚ ᱞᱮᱠᱟᱱ ᱠᱷᱮᱯᱟ ᱪᱳᱫᱟ ᱵᱟᱵᱚᱛ ᱨᱮᱜᱮ᱾ ᱟᱫᱚ ᱵᱚᱭᱦᱟ ᱠᱚ, ᱥᱟᱸᱜᱮ ᱟᱯᱮ ᱜᱮ ᱞᱟᱹᱭ ᱛᱟᱵᱚᱱ ᱯᱮ ᱡᱮ ᱱᱩᱠᱩ ᱚᱞᱪᱤᱠᱤ ᱠᱚ ᱵᱤᱨᱳᱫᱷᱮᱫ ᱠᱟᱱᱟ, ᱥᱟᱹᱨᱤ ᱜᱮ ᱢᱚᱡᱽ ᱠᱚ ᱠᱟᱹᱢᱤ ᱠᱟᱱᱟ ᱥᱮ ᱢᱚᱡᱽ ᱵᱟᱠᱚ ᱠᱟᱹᱢᱤ ᱠᱟᱱᱟ? ᱟᱯᱮ ᱜᱮ ᱠᱚᱢᱮᱱᱴ ᱢᱟᱫᱽᱫᱷᱚᱢ ᱛᱮ ᱞᱟᱹᱭ ᱛᱟᱵᱚᱱ ᱯᱮ᱾ ᱪᱮᱫᱟᱜ ᱥᱮ ᱱᱚᱝᱠᱟ ᱞᱮᱠᱟᱱ ᱠᱷᱮᱯᱟ ᱪᱳᱫᱟ ᱦᱚᱲ ᱤᱧ ᱫᱚ ᱮᱠᱫᱚᱢ, ᱪᱮᱫ ᱤᱧ ᱢᱮᱱᱟ, ᱟᱨ ᱟᱹᱰᱤ ᱮᱫᱽᱨᱮ ᱤᱧ ᱟᱹᱭᱠᱟᱹᱣ ᱮᱫᱟ ᱡᱮ ᱱᱩᱠᱩ ᱚᱞᱪᱤᱠᱤ ᱞᱤᱯᱤ ᱵᱟᱠᱚ ᱠᱩᱥᱤᱭᱟᱜ ᱠᱟᱱᱟ, ᱚᱱᱟ ᱛᱮᱠᱚ ᱵᱤᱨᱳᱫᱷᱟ᱾ ᱟᱨᱮ ᱵᱷᱟᱹᱭ, ᱟᱢ ᱵᱟᱢ ᱠᱩᱥᱤᱭᱟᱜᱼᱟ, ᱟᱞᱚᱢ ᱯᱟᱲᱦᱟᱜᱼᱟ, ᱮᱱᱨᱮᱦᱚᱸ ᱪᱮᱫᱟᱜ ᱚᱞᱪᱤᱠᱤ ᱞᱤᱯᱤᱢ ᱵᱤᱨᱳᱫᱷᱟ? ᱟᱢ ᱫᱚ ᱚᱱᱟ ᱚᱞᱪᱤᱠᱤ ᱞᱤᱯᱤ ᱵᱤᱨᱳᱫᱷ ᱞᱟᱹᱜᱤᱫ ᱚᱠᱚᱭᱴᱟᱜ ᱮᱢ ᱟᱠᱟᱫ ᱢᱮᱭᱟ ᱚᱫᱷᱤᱠᱟᱨ? ᱚᱠᱚᱭᱴᱟᱜ ᱮᱢ ᱟᱠᱟᱫ ᱢᱮᱭᱟ ᱡᱮ ᱚᱞᱪᱤᱠᱤ ᱞᱤᱯᱤ ᱵᱤᱨᱳᱫᱷ ᱢᱮ? ᱦᱮᱸ? ᱟᱨ ᱟᱢ ᱵᱟᱢ ᱯᱟᱲᱦᱟᱜ ᱥᱟᱱᱟᱭᱮᱫ ᱢᱮᱭᱟ, ᱟᱢ ᱨᱮᱱ ᱜᱤᱫᱽᱨᱟᱹ ᱵᱟᱢ ᱯᱟᱲᱦᱟᱣ ᱦᱚᱪᱚ ᱠᱚᱣᱟ, ᱟᱞᱚᱢ ᱯᱟᱲᱦᱟᱣ ᱦᱚᱪᱚ ᱠᱚᱣᱟ ᱵᱷᱟᱹᱭ, ᱮᱱᱦᱚᱸ ᱚᱞᱪᱤᱠᱤ ᱞᱤᱯᱤ ᱟᱢ ᱪᱮᱫᱟᱜ ᱮᱢ ᱵᱤᱨᱳᱫᱷᱟ? ᱚᱠᱚᱨ ᱛᱮᱦᱮᱧ ᱫᱷᱟᱹᱨᱤᱡ ᱟᱞᱮ ᱠᱚᱣᱟᱜ ᱥᱟᱹᱵᱩᱛ ᱩᱰᱩᱠ ᱯᱮ ᱢᱟᱥᱮ, ᱚᱠᱚᱭᱴᱟᱜ ᱨᱳᱢᱟᱱ ᱞᱮ ᱵᱤᱨᱳᱫᱷ ᱠᱟᱜᱼᱟ, ᱚᱠᱚᱭᱴᱟᱜ ᱫᱮᱵᱽᱱᱟᱜᱚᱨᱤ ᱞᱮ ᱵᱤᱨᱳᱫᱷ ᱠᱟᱜᱼᱟ, ᱚᱠᱚᱭᱴᱟᱜ ᱤᱝᱞᱤᱥ ᱞᱮ ᱵᱤᱨᱳᱫᱷ ᱠᱟᱜᱼᱟ, ᱚᱠᱚᱭᱴᱟᱜ ᱮᱴᱟᱜ ᱞᱤᱯᱤ ᱞᱮ ᱵᱤᱨᱳᱫᱷ ᱠᱟᱜᱼᱟ? ᱢᱟ ᱧᱟᱢ ᱩᱰᱩᱠ ᱠᱚᱛᱟᱞᱮ ᱯᱮ ᱟᱞᱮ ᱨᱮᱱ ᱟᱹᱫᱤᱵᱟᱹᱥᱤ ᱥᱟᱱᱛᱟᱞ ᱡᱟᱦᱟᱸᱭ ᱡᱟᱦᱮᱨ ᱵᱚᱸᱜᱟ ᱥᱟᱱᱛᱟᱞ ᱠᱚ ᱡᱩᱫᱤ ᱱᱚᱣᱟ ᱠᱚ ᱵᱤᱨᱳᱫᱷ ᱠᱟᱜ ᱠᱷᱟᱡ, ᱤᱧ ᱴᱷᱮᱡ ᱟᱹᱜᱩ ᱠᱚᱯᱮ, ᱱᱩᱭᱮ ᱵᱤᱨᱳᱫᱷ ᱠᱟᱜᱼᱟ ᱢᱮᱱ ᱠᱟᱛᱮ ᱞᱟᱹᱭᱟᱹᱧ ᱯᱮ᱾ ᱤᱧᱤᱧ ᱢᱮᱱᱟ, ᱛᱤᱥ ᱨᱮᱦᱚᱸ ᱵᱟᱠᱚ ᱵᱤᱨᱳᱫᱷᱟ ᱟᱨ ᱵᱟᱠᱚ ᱵᱤᱨᱳᱫᱷ ᱜᱮᱭᱟ᱾ ᱡᱟᱦᱮᱨ ᱵᱚᱸᱜᱟ ᱥᱟᱱᱛᱟᱞ ᱫᱚ ᱟᱹᱰᱤ ᱱᱟᱭ ᱱᱟᱯᱟᱭ ᱛᱮ ᱛᱟᱦᱮᱱ ᱠᱚ ᱜᱚᱴᱟᱭᱟ, ᱟᱨ ᱚᱱᱠᱟ ᱞᱮᱠᱟᱛᱮ ᱩᱱᱠᱩ ᱫᱚ ᱥᱟᱹᱨᱤᱱᱟᱜ ᱜᱮ ᱩᱱᱠᱩ ᱮᱴᱟᱜ ᱡᱟᱹᱛᱟᱜ ᱞᱤᱯᱤ, ᱮᱴᱟᱜ ᱡᱟᱹᱛᱟᱜ ᱵᱷᱟᱥᱟ ᱵᱟᱠᱚ ᱵᱤᱨᱳᱫᱷᱟ᱾ ᱠᱤᱱᱛᱩ ᱛᱮᱦᱮᱧ ᱟᱯᱮ ᱞᱮᱠᱟᱱ ᱠᱷᱮᱯᱟ ᱪᱚᱫᱟ ᱦᱚᱲ, ᱢᱤᱫ ᱵᱟᱨ ᱫᱷᱚᱨᱚᱢ ᱠᱚᱱᱵᱷᱟᱨᱴᱮᱰ ᱦᱚᱲ ᱠᱟᱱ ᱛᱮᱯᱮ, ᱤᱧ ᱫᱚ ᱚᱱᱟ ᱛᱮᱜᱮᱧ ᱢᱮᱱᱟ, ᱤᱧ ᱫᱚ ᱚᱱᱠᱟ, ᱚᱱᱟ ᱛᱮᱯᱮ ᱵᱤᱨᱳᱫᱷᱮᱫ ᱠᱟᱱᱟ, ᱵᱟᱠᱷᱟᱱ ᱢᱟ ᱚᱱᱠᱟ ᱵᱟᱯᱮ ᱵᱤᱨᱳᱫᱷ ᱠᱮᱭᱟ᱾ ᱟᱫᱚ ᱵᱚᱭᱦᱟ ᱠᱚ, ᱱᱩᱠᱩ ᱡᱟᱦᱟᱸ ᱞᱮᱠᱟ ᱚᱞᱪᱤᱠᱤ ᱞᱤᱯᱤ ᱠᱚ ᱵᱤᱨᱳᱫᱷ ᱫᱟ ᱥᱮ, ᱡᱟᱦᱟᱸ ᱛᱤᱱᱟᱹᱜ ᱠᱚ ᱵᱤᱨᱳᱫᱷ ᱦᱚᱪᱚᱱᱟᱜ ᱜᱮ, ᱱᱩᱠᱩ ᱠᱷᱮᱯᱟ ᱪᱚᱫᱟ ᱠᱷᱟᱹᱞᱤ ᱵᱩᱠ ᱨᱮ ᱥᱮ ᱠᱷᱟᱛᱟ ᱨᱮ ᱚᱞ ᱫᱚᱦᱚᱭ ᱛᱟᱠᱚ ᱯᱮ ᱱᱩᱠᱩ ᱠᱚᱣᱟᱜ ᱧᱩᱛᱩᱢ᱾ ᱵᱟᱥ, ᱤᱧ ᱫᱚ ᱚᱱᱟᱜᱤᱧ ᱢᱮᱱᱟ᱾ ᱢᱤᱫ ᱫᱤᱱ ᱦᱤᱞᱳᱜ ᱨᱮ ᱩᱱᱠᱩ ᱠᱚᱨᱮᱱ ᱜᱚᱲᱚᱢ ᱜᱤᱫᱽᱨᱟᱹ ᱥᱮ ᱦᱟᱯᱮᱱ ᱫᱤᱱ ᱨᱮ ᱩᱱᱠᱩ ᱠᱚᱨᱮᱱ ᱜᱚᱲᱚᱢ ᱜᱤᱫᱽᱨᱟᱹ ᱥᱮ ᱟᱨ ᱱᱚᱝᱠᱟ ᱪᱤᱞᱤ ᱠᱚᱪᱚ ᱦᱟᱸᱜ ᱟᱠᱚ ᱠᱚᱨᱮᱱ ᱜᱩᱥᱴᱤ ᱠᱚᱠᱚ ᱦᱩᱭᱩᱜ ᱛᱟᱠᱚᱣᱟ ᱠᱚ, ᱛᱚ ᱩᱱᱠᱩ ᱠᱚ ᱦᱟᱸᱜ ᱠᱚ ᱯᱟᱲᱦᱟᱣ ᱛᱤᱭᱳᱜᱟ ᱦᱟᱸᱜ ᱡᱮ ᱥᱟᱹᱨᱤᱱᱟᱜ ᱜᱮ ᱤᱧ ᱞᱟᱹᱴᱩ ᱵᱟ, ᱤᱧ ᱢᱟᱨᱟᱝ ᱵᱟ, ᱤᱧ ᱦᱟᱲᱟᱢ ᱵᱟ, ᱤᱧ ᱢᱟᱢᱟ, ᱤᱧ ᱠᱟᱠᱟ ᱱᱚᱝᱠᱟ ᱫᱚ ᱚᱞᱪᱤᱠᱤ ᱜᱮᱠᱚ ᱵᱤᱨᱳᱫᱷᱮᱫ ᱠᱟᱱ ᱛᱟᱦᱮᱱᱟ, ᱱᱩᱠᱩ ᱫᱚ ᱥᱟᱱᱛᱟᱲ ᱜᱟᱱᱰᱟᱨ ᱠᱚ ᱛᱟᱦᱮᱸ ᱠᱟᱱᱟ ᱢᱮᱱ ᱠᱟᱛᱮ ᱠᱚ ᱩᱯᱨᱩᱢ ᱛᱟᱦᱮᱱ ᱛᱟᱠᱚᱣᱟ᱾ ᱚᱱᱟᱛᱮ ᱵᱷᱟᱭ, ᱱᱩᱠᱩ ᱠᱚᱫᱚ ᱠᱷᱟᱹᱞᱤ ᱱᱳᱴ ᱦᱚᱨᱟᱭ ᱛᱟᱠᱚ ᱯᱮ ᱵᱷᱟᱭ, ᱤᱧ ᱫᱚ ᱱᱚᱣᱟ ᱜᱤᱧ ᱢᱮᱱᱟ᱾ ᱟᱫᱚ ᱵᱚᱭᱦᱟ ᱠᱚ, ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾ ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱛᱚᱵᱮ ᱛᱮᱦᱮᱧ ᱫᱚ ᱤᱱᱠᱟᱹ ᱜᱮ, ᱢᱩᱪᱟᱹᱫ ᱨᱮ ᱤᱧ ᱥᱮᱫ ᱠᱷᱚᱱ ᱥᱮᱸᱜᱮᱞ ᱡᱚᱦᱟᱨ᱾